किधर ले, किधर लेके? ᱫᱩᱲᱩᱵ ᱢᱮ, ᱫᱩᱲᱩᱵ ᱢᱮ᱾ ᱦᱮᱸ? ᱫᱩᱲᱩᱵ᱾ ᱮ, ᱚᱠᱟ ᱥᱮᱱᱮᱢ ᱟᱹᱜᱩ ᱠᱤᱫᱤᱧᱟ? ᱚᱠᱟ ᱞᱟᱴᱟ ᱱᱚᱣᱟ ᱫᱚ? ᱫᱩᱲᱩᱵ ᱢᱮ᱾ ᱱᱚᱰᱮ ᱨᱚᱯᱚᱲᱚᱜ ᱟᱞᱟᱝ᱾ ᱦᱳᱭ᱾ ᱟᱪᱪᱷᱟ, ᱱᱟᱯᱟᱭ ᱱᱟ᱾ ᱱᱚᱣᱟ ᱞᱟᱴᱟ ᱛᱮᱢ ᱟᱹᱜᱩ ᱠᱤᱫᱤᱧᱟ᱾ ᱟᱹᱰᱤ ᱵᱮᱥ ᱮᱱᱟ᱾ ᱥᱩᱨ ᱧᱚᱜ ᱦᱤᱡᱩᱜ᱾ ᱟᱫᱚ ᱪᱮᱫ ᱤᱧ ᱞᱟᱹᱭᱮᱜᱼᱟ? ᱟᱫᱚ ᱪᱮᱫ ᱠᱟᱛᱷᱟᱢ ᱞᱟᱹᱭ ᱠᱚᱨᱮᱜᱟ, ᱞᱟᱹᱭ ᱢᱮ᱾ ᱤᱧ ᱟᱢ ᱟᱹᱰᱤ ᱡᱳᱨᱤᱧ ᱠᱩᱥᱤᱭᱟᱢ ᱠᱟᱱᱟ᱾ ᱚ, ᱱᱚᱣᱟ ᱠᱟᱛᱷᱟ᱾ ᱦᱤᱡᱩᱜ ᱢᱮ, ᱦᱤᱡᱩᱜ ᱢᱮ, ᱱᱚᱰᱮ, ᱱᱚᱰᱮ᱾ ᱜᱚᱦᱚᱲ ᱟᱹᱜᱩ? ᱦᱮᱸ, ᱮᱠᱞᱟ ᱠᱩᱲᱤ ᱜᱤᱫᱽᱨᱟᱹ ᱧᱟᱢ ᱠᱟᱛᱮ ᱱᱚᱰᱮᱢ ᱜᱚᱦᱚᱲ ᱟᱹᱜᱩ ᱠᱟᱫᱮᱭᱟ ᱵᱟ? ᱜᱚᱦᱚᱲ ᱟᱹᱜᱩ? ᱛᱤᱱ ᱨᱮ ᱜᱚᱦᱚᱲ ᱠᱮᱭᱟ? ᱠᱚᱢᱲᱟ ᱟᱹᱠᱷᱨᱤᱧ ᱦᱮᱡ ᱟᱠᱟᱱᱟ ᱥᱮ ᱠᱩᱲᱤ ᱠᱤᱰᱱᱟᱯ? ᱦᱟᱯᱮ, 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 ᱜᱚᱦᱚᱲ ᱛᱤᱱ ᱨᱮ ᱤᱧ ᱤᱡᱽᱡᱚᱛ ᱦᱟᱛᱟᱣ ᱠᱮᱭᱟ, ᱦᱮᱸ? ᱦᱮᱸ, ᱤᱡᱽᱡᱚᱛ ᱵᱟᱝ ᱡᱚᱢᱟᱜ ᱠᱟᱱᱟ, ᱵᱟᱝ ᱡᱚᱢᱟᱜ ᱠᱟᱱᱟ᱾ ᱤᱧ ᱫᱚ ᱵᱟᱹᱧ ᱦᱟᱛᱟᱣ᱾ ᱦᱤᱲᱟ, ᱦᱤᱲᱟ, ᱱᱩᱭ ᱢᱮᱨᱚᱢ ᱚᱠᱟ ᱥᱮᱱ, ᱚᱠᱟ ᱞᱟᱴᱟ ᱥᱮᱱᱮ ᱪᱟᱞᱟᱜ ᱠᱟᱱᱟ? ᱦᱤᱲᱟ, ᱮᱱᱟ ᱰᱷᱤᱢᱱᱤ, ᱱᱚᱰᱮ ᱟᱹᱛᱤᱧᱤᱧ ᱞᱟᱹᱭ ᱠᱟᱜ ᱢᱮ, ᱚᱠᱟ ᱞᱟᱴᱟ ᱥᱮᱱᱮᱢ ᱫᱟᱹᱲ ᱤᱫᱤᱜᱼᱟ, ᱦᱮᱸ ᱱᱟ? ᱫᱤᱱ ᱜᱮᱢ ᱯᱟᱥᱟᱨ ᱯᱩᱥᱩᱨᱚᱜᱼᱟ, ᱵᱟᱹᱧ ᱵᱟᱲᱟᱭᱮᱫ ᱢᱮᱭᱟ ᱵᱟ? ᱥᱟᱹᱜᱟᱹᱭᱮᱢ ᱡᱚᱲᱟᱭᱮᱫᱼᱟ ᱵᱟ? ᱥᱟᱹᱜᱟᱹᱭ? ᱫᱩᱞᱟᱹᱲ ᱥᱟᱹᱜᱟᱹᱭᱮᱢ ᱡᱚᱲᱟᱭᱮᱫᱼᱟ? ᱵᱟᱹᱧ ᱵᱟᱲᱟᱭ ᱟᱠᱟᱫ ᱢᱮ ᱛᱮ, ᱩᱱᱤ ᱦᱮᱸᱫᱮ ᱵᱚᱫᱟ ᱥᱟᱞᱟᱜ ᱥᱟᱹᱜᱟᱹᱭ ᱢᱮᱱᱟᱜ ᱛᱟᱢᱟ᱾ ᱤᱧ ᱵᱟᱲᱟᱭ ᱜᱮᱭᱟ ᱥᱟᱹᱜᱟᱹᱭ ᱢᱮᱱᱟᱜ ᱛᱟᱢᱟ᱾ ᱟᱫᱚ ᱩᱱᱤ ᱦᱚᱦᱚᱣᱟᱫ ᱢᱮᱭᱟ ᱢᱮᱱᱛᱮ ᱚᱱᱛᱮ ᱜᱮᱢ ᱫᱟᱹᱲ ᱤᱫᱤᱭᱟ ᱵᱟ? ᱦᱮᱸ? ᱱᱤᱭᱟᱹ ᱥᱟᱠᱨᱟᱛ ᱢᱟᱲᱟᱝ ᱨᱮ ᱟᱺᱜᱤᱨ ᱛᱮᱫ ᱟᱹᱜᱩᱭ ᱢᱮ ᱦᱟᱸᱜ ᱞᱟᱝ ᱫᱟᱞ ᱪᱟᱢᱴᱟ ᱤᱫᱤ ᱢᱮᱭᱟ ᱦᱟᱸᱜ᱾ ᱚᱱᱟ ᱡᱚᱢ ᱢᱚᱴᱟ ᱦᱚᱪᱚᱭᱮᱫ ᱢᱤᱭᱟᱹᱧ, ᱟᱢ ᱫᱚᱧ ᱟᱹᱠᱷᱨᱤᱧ ᱢᱮᱭᱟ ᱥᱟᱠᱨᱟᱛ ᱯᱚᱨᱮ ᱦᱟᱸᱜ᱾ ᱚᱱᱟ ᱥᱟᱠᱨᱟᱛ ᱠᱚᱨᱮ ᱦᱟᱸᱜ ᱠᱚ, ᱱᱤᱛᱚᱜ ᱢᱟᱹᱞᱤᱠ ᱠᱚᱠᱚ ᱦᱤᱡᱩᱜᱼᱟ ᱦᱟᱸᱜ, ᱯᱟᱱᱛᱮ ᱠᱚᱣᱟ ᱠᱚ, ᱩᱱ ᱡᱚᱠᱷᱚᱡ ᱤᱧ ᱟᱹᱠᱷᱨᱤᱧ ᱢᱮᱭᱟ, ᱚᱱᱟᱛᱮᱧ ᱡᱚᱢ ᱢᱚᱴᱟ ᱦᱚᱪᱚᱭᱮᱫ ᱢᱮᱭᱟ᱾ ᱟᱢ ᱫᱚ ᱠᱷᱟᱹᱞᱤ ᱩᱱᱤ ᱦᱮᱸᱫᱮ ᱵᱚᱫᱟ ᱜᱮᱢ ᱠᱷᱩᱫᱟᱹᱣ ᱤᱫᱤᱭᱮ ᱠᱟᱱᱟ᱾ ᱠᱷᱟᱹᱞᱤ ᱩᱱᱤ ᱜᱮ ᱠᱷᱩᱫᱟᱹᱣ ᱤᱫᱤ ᱠᱟᱫᱮᱭᱟ᱾ ᱟᱢ ᱟᱭᱳ ᱞᱮᱠᱟ ᱜᱮ ᱟᱢ ᱦᱚᱸᱢ ᱰᱟᱹᱝᱨᱤ ᱢᱟᱹᱭᱡᱩᱜᱼᱟ ᱦᱟᱸᱜ᱾ ᱵᱟᱹᱧ ᱵᱟᱲᱟᱭ ᱟᱠᱟᱫ ᱢᱮᱛᱮ᱾ ᱮᱱᱟ ᱟᱢ ᱟᱭᱳ ᱠᱷᱚᱱ ᱦᱟᱱᱛᱮ ᱨᱮ ᱵᱟᱢ ᱟᱹᱛᱤᱧ ᱫᱟᱲᱮᱭᱟᱜ ᱠᱟᱱᱟ, ᱩᱱᱤ ᱪᱟᱞᱟᱣ ᱦᱚᱪᱚᱣᱟᱭ ᱢᱮ ᱥᱮ, ᱪᱮᱫ ᱠᱚ ᱥᱟᱞᱟᱜᱼᱟ, ᱥᱟᱞᱟ ᱦᱚᱪᱚᱣᱟᱭ ᱢᱮ᱾ ᱥᱤᱛᱩᱝ ᱫᱤᱱ ᱨᱮᱫᱚ ᱯᱟᱝᱠᱷᱟ ᱫᱚᱨᱠᱟᱨᱚᱜᱼᱟ, ᱫᱟᱜ ᱫᱤᱱ ᱨᱮᱫᱚ ᱦᱟᱯᱮ, ᱦᱟᱯᱮ, ᱦᱟᱯᱮ᱾ ᱪᱟᱛᱚᱢ ᱫᱚᱨᱠᱟᱨᱚᱜᱼᱟ, ᱟᱨ ᱨᱟᱵᱟᱝ ᱫᱤᱱ ᱨᱮᱫᱚ ᱠᱚᱢᱵᱚᱞ ᱫᱚᱨᱠᱟᱨᱚᱜᱼᱟ᱾ ᱦᱳᱭ᱾ ᱟᱪᱪᱷᱟ, ᱠᱚᱢᱲᱟ ᱵᱟᱞᱟ, ᱦᱮᱸ᱾ ᱛᱤᱱᱟᱹᱜ ᱠᱚᱛᱮ ᱵᱤᱱ ᱟᱹᱠᱷᱨᱤᱧᱮᱜᱼᱟ? ᱢᱟᱥᱮ, ᱮ ᱵᱟᱯ ᱨᱮ, ᱦᱟᱛᱟᱣ ᱵᱤᱱ ᱡᱩᱫᱤᱧ ᱞᱟᱹᱭ ᱩᱛᱟᱹᱨᱟ᱾ ᱦᱮᱸ᱾ ᱧᱮᱞ ᱵᱤᱱ, ᱡᱟᱦᱟᱸ ᱜᱮᱵᱤᱱ ᱧᱮᱞᱟ, ᱡᱟᱦᱟᱸ ᱜᱮᱵᱤᱱ ᱦᱟᱛᱟᱣᱟ, ᱚᱱᱟ ᱜᱮ ᱦᱟᱛᱟᱣ ᱵᱤᱱ᱾ ᱯᱩᱨᱟᱹ ᱥᱩᱵᱤᱫᱷᱟ ᱫᱟᱢ ᱛᱮ ᱟᱹᱠᱷᱨᱤᱧ ᱦᱩᱭᱩᱜ ᱠᱟᱱᱟ᱾ ᱠᱚᱢᱵᱚᱞ ᱵᱮᱯᱟᱨᱤ ᱱᱚᱣᱟ ᱮᱨᱤᱭᱟ ᱨᱮ ᱯᱩᱨᱟᱹ ᱧᱩᱛᱩᱢ ᱢᱮᱱᱟᱜᱼᱟ᱾ ᱱᱚᱣᱟ ᱛᱤᱱᱟᱹᱜ ᱛᱮᱵᱤᱱ? ᱚᱠᱟ? ᱱᱚᱜᱼᱚ ᱱᱟ, ᱱᱚᱜᱼᱚ ᱱᱟ᱾ ᱱᱚᱜᱼᱚᱭ ᱱᱚᱣᱟ᱾ ᱦᱮᱸ, ᱦᱮᱸ᱾ ᱢᱟᱥᱮ, ᱢᱟᱥᱮ, ᱚᱰᱚᱠ ᱵᱤᱱ᱾ ᱵᱟᱯ ᱨᱮ᱾ ᱤᱱᱟᱹ᱾ ᱚᱰᱚᱠ ᱤᱧ᱾ ᱱᱟ, ᱟᱹᱰᱤ ᱱᱚᱝᱠᱟ, ᱱᱚᱝᱠᱟ, ᱠᱩᱠᱩᱡᱚᱜ ᱢᱮ᱾ ᱟᱪᱪᱷᱟ᱾ ᱦᱮᱸ᱾ ᱢᱟ᱾ ᱱᱚᱝᱠᱟ ᱠᱩᱠᱩᱡ ᱮᱱᱟ᱾ ᱢᱟᱱᱮ ᱩᱭᱩ ᱞᱤᱧᱟ ᱵᱤᱱ? ᱦᱮᱸ, ᱯᱩᱨᱟᱹ᱾ ᱮᱱᱟ ᱮᱢ ᱩᱛᱟᱹᱨ ᱤᱧᱟ ᱦᱟᱸᱜ᱾ ᱪᱮᱫ ᱞᱮᱠᱟ ᱵᱩᱡᱷᱟᱹᱜ ᱠᱟᱱᱟ? ᱩᱨᱜᱩᱢ ᱦᱚᱛᱟ ᱦᱮ, ᱩᱨᱜᱩᱢ ᱵᱩᱡᱷᱟᱛᱟ ᱦᱮ, ᱦᱮᱸ? ᱤᱱᱟᱹ, ᱤᱱᱟᱹ, ᱤᱱᱟᱹ᱾ ᱦᱩᱭᱱᱟ, ᱩᱨᱜᱩᱢ ᱵᱩᱡᱷᱟᱹᱣ᱾ ᱮᱢᱟ ᱞᱤᱧ ᱫᱚᱵᱤᱱ? ᱦᱟᱯᱮ, ᱯᱩᱭᱥᱟᱹ ᱞᱟᱜᱟᱜᱼᱟ᱾ ᱯᱩᱭᱥᱟᱹ ᱞᱟᱜᱟᱜᱼᱟ, ᱦᱳᱭ᱾ ᱤᱧᱤᱧ ᱞᱟᱹᱭᱮᱫᱼᱟ ᱪᱮᱫ ᱤᱱᱠᱟᱹ ᱛᱮᱜᱮ ᱵᱟᱝ, ᱮᱢᱟᱹᱧ ᱠᱟᱱᱟ᱾ ᱯᱩᱭᱥᱟᱹ ᱞᱟᱜᱟᱜᱼᱟ᱾ ᱱᱚᱣᱟ ᱫᱟᱢ ᱫᱚ 200 ᱴᱟᱠᱟ, ᱦᱮᱸ᱾ ᱨᱩᱯᱤᱭᱟ, ᱨᱩᱯᱤᱭᱟ, 1 ᱨᱩᱯᱤᱭᱟ, 1 ᱨᱩᱯᱤᱭᱟ, 100 ᱨᱩᱯᱤᱭᱟ ᱦᱳᱜᱟ ᱛᱚ 100 ᱨᱩᱯᱤᱭᱟ, 100, 100, 200 ᱨᱩᱯᱤᱭᱟ᱾ ᱡᱟᱫᱟ ᱱᱟᱦᱤ, ᱡᱟᱫᱟ ᱱᱟᱦᱤ ᱵᱚᱞᱛᱮ᱾ ᱚᱱᱟ ᱢᱟ᱾ ᱵᱷᱟᱵᱤ᱾ ᱮ ᱠᱚᱲᱟ ᱜᱤᱫᱽᱨᱟᱹ᱾ ᱦᱮᱸ᱾ ᱦᱮᱸ, ᱵᱷᱟᱹᱵᱤᱭᱟᱫ ᱫᱤᱧᱟ, ᱵᱷᱟᱹᱵᱤ᱾ ᱵᱷᱟᱹᱵᱤᱭᱟᱫ ᱫᱤᱧᱟ᱾ ᱵᱩᱡᱷᱟᱹᱣ ᱥᱮ? ᱦᱮᱸ᱾ ᱵᱷᱟᱵᱤ ᱡᱤ, ᱟᱸᱡᱚᱢ ᱠᱟᱨᱚ, ᱦᱮᱸ᱾ ᱟᱸᱡᱚᱢ ᱠᱟᱨᱚ, 200 ᱴᱟᱠᱟ ᱛᱮᱠᱷᱟᱱ ᱯᱩᱨᱟᱹ, ᱟᱹᱵᱤᱱ ᱡᱚᱠᱷᱚᱱ ᱵᱤᱱ ᱞᱟᱹᱭᱮᱜᱼᱟ, ᱵᱷᱟᱵᱤ ᱡᱤ, ᱢᱤᱫᱴᱟᱝ ᱥᱟᱹᱜᱟᱹᱭ, ᱥᱟᱹᱜᱟᱹᱭ ᱢᱤᱫᱴᱟᱝ ᱫᱚᱦᱚ ᱥᱟᱱᱟᱧ ᱠᱟᱱᱟ, ᱚᱱᱟ ᱥᱟᱹᱜᱟᱹᱭ ᱫᱚᱦᱚ ᱦᱤᱥᱟᱹᱵ ᱛᱮ 200 ᱵᱚᱫᱚᱞ ᱨᱮ, 60 ᱴᱟᱠᱟ? ᱵᱟᱝᱟ, ᱵᱟᱝᱟ᱾ 20 ᱴᱟᱠᱟᱧ ᱠᱟᱹᱴᱤᱭᱮᱜᱼᱟ, 10, 10, 20, 20 ᱨᱩᱯᱤᱭᱟ ᱠᱟᱴ ᱫᱮᱛᱟ ᱦᱮ᱾ ᱢᱟᱱᱮ 20 ᱴᱟᱠᱟ ᱛᱮ ᱵᱟᱹᱧ ᱵᱟᱝᱟ, ᱵᱟᱝᱟ, 180 ᱨᱩᱯᱤᱭᱟ ᱢᱮ ᱢᱤᱞᱛᱟ ᱦᱮ᱾ 180, ᱦᱟᱯᱮ, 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 ᱵᱟᱹᱵᱩ, ᱦᱟᱯᱮ᱾ ᱦᱮᱸ᱾ ᱦᱟᱯᱮ, 60 ᱴᱟᱠᱟᱧ ᱮᱢᱟ ᱵᱤᱱᱟ, ᱵᱟᱹᱵᱩ᱾ 60 ᱴᱟᱠᱟ ᱢᱮ᱾ ᱟᱹᱰᱤ ᱡᱳᱨᱤᱧ ᱠᱩᱥᱤᱭᱟᱜ ᱠᱟᱱᱟ, 60 ᱴᱟᱠᱟ᱾ ᱥᱮ᱾ 60 ᱴᱟᱠᱟ ᱛᱮ, ᱵᱷᱟᱵᱤ ᱡᱤ᱾ ᱦᱮᱸ? ᱮᱰᱟ ᱯᱟᱠᱲ᱾ 60 ᱴᱟᱠᱟ ᱢᱮ ᱱᱟᱦᱤ, ᱮᱰᱟ ᱯᱷᱨᱤ ᱢᱮ ᱫᱮ ᱫᱮᱛᱟ ᱦᱮ᱾ ᱪᱚᱞ᱾ ᱟᱹᱲᱤᱥ ᱜᱮ ᱧᱮᱞᱚᱜ ᱠᱟᱱ ᱛᱟᱢᱟ ᱚᱱᱟ ᱫᱚᱛᱚ ᱫᱚ᱾ ᱤᱥᱠᱚ ᱨᱟᱠᱷᱚ᱾ ᱪᱷᱤ, ᱪᱷᱤ, ᱤᱧ ᱡᱟᱶᱟᱭᱟᱜ ᱦᱚᱸ ᱱᱚᱣᱟ ᱥᱟᱯᱷᱟ ᱫᱚᱛᱚ ᱠᱚᱫᱚ ᱵᱟᱝᱟ᱾ ᱞᱩᱝᱜᱤ ᱨᱟᱠᱷᱮᱜᱟ? ᱦᱮᱸ, ᱠᱟᱱᱟ, ᱚᱱᱟ ᱞᱩᱝᱜᱤ ᱮᱢᱟᱹᱧ ᱠᱟᱱᱟ᱾ 60 ᱴᱟᱠᱟ ᱢᱮ ᱱᱟᱦᱤ ᱨᱟᱠᱷᱛᱟ, ᱞᱩᱝᱜᱤ ᱱᱟᱦᱤ ᱨᱟᱠᱷᱛᱟ᱾ ᱛᱚᱵᱮ ᱫᱚ ᱪᱮᱫ ᱤᱫᱤ, ᱟᱫᱚ ᱤᱫᱤ ᱠᱚᱨᱮᱞᱟ᱾ ᱵᱟᱝᱟ, ᱵᱟᱝᱟ, ᱤᱫᱤ ᱦᱟᱯᱮ, ᱠᱚᱨᱮᱞᱟ᱾ ᱦᱟᱯᱮ, ᱦᱟᱯᱮ, ᱦᱟᱯᱮ᱾ ᱠᱩᱥᱤ ᱠᱟᱹᱧ᱾ ᱵᱩᱡᱷᱟᱹᱣ ᱥᱮ? ᱮ ᱵᱟᱹᱵᱩ, ᱦᱮᱸ? ᱮ ᱵᱟᱹᱵᱩ, ᱥᱟᱹᱜᱟᱹᱭ ᱞᱟᱝ ᱡᱚᱲᱟᱣ ᱠᱮᱫ ᱫᱚ ᱢᱟ᱾ ᱦᱟᱯᱮ, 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 ᱵᱷᱟᱵᱤ ᱡᱤ, ᱴᱚᱞᱟ ᱥᱮᱱ ᱦᱚᱨ ᱚᱠᱟ ᱥᱮᱱ ᱪᱟᱞᱟᱣ? ᱪᱚᱯᱚᱡ ᱤᱧ ᱞᱟᱹᱭᱟᱢ᱾ ᱵᱷᱟᱵᱤ ᱡᱤ, ᱤᱧ ᱚᱱᱛᱮ ᱠᱷᱚᱱᱤᱧ ᱨᱩᱣᱟᱹᱲ ᱞᱮᱱ ᱜᱮ, ᱧᱮᱞ ᱞᱮᱜᱤᱧ ᱵᱮᱯᱟᱨ ᱠᱚ ᱦᱩᱭᱩᱜ ᱠᱟᱱ, ᱵᱟᱠᱷᱟᱡ ᱫᱚᱧ ᱮᱢ ᱦᱚᱴᱚ ᱟᱢᱟ᱾ ᱦᱳᱭ, ᱦᱳᱭ᱾ ᱴᱚᱞᱟ ᱥᱮᱱ ᱦᱚᱨ ᱞᱟᱹᱭᱟᱹᱧ ᱢᱮ᱾ ᱴᱚᱞᱟ ᱥᱮᱱ ᱵᱟ? ᱱᱚᱝᱠᱟ ᱛᱮ, ᱱᱚᱜᱼᱚᱭ ᱱᱟ ᱡᱚᱡᱚᱢ ᱥᱮᱱ ᱦᱚᱨ ᱵᱚᱞᱚ ᱟᱠᱟᱱ ᱫᱚ, ᱱᱚᱣᱟ ᱛᱮ ᱜᱟᱱᱚᱜᱼᱟ? ᱦᱳᱭ, ᱦᱳᱭ, ᱚᱱᱮ ᱚᱱᱛᱮ, ᱚᱱᱮ ᱚᱱᱛᱮ᱾ ᱪᱟᱞᱟᱜᱼᱟ ᱛᱚ? ᱦᱮᱸ, ᱦᱮᱸ᱾ ᱦᱮᱸ? ᱜᱟᱹᱰᱤ ᱪᱟᱞᱟᱜᱼᱟ? ᱦᱳᱭ, ᱜᱟᱹᱰᱤ᱾ ᱢᱟᱱᱮ ᱜᱟᱹᱰᱤ ᱢᱟᱱᱮ ᱤᱧᱟᱹᱜ ᱛᱟᱲᱟᱢ ᱜᱟᱹᱰᱤ᱾ ᱚᱱᱟ ᱜᱤᱧ ᱞᱟᱹᱭᱟ, ᱦᱳᱭ᱾ ᱜᱟᱹᱰᱤ ᱵᱤᱱ ᱞᱟᱹᱭᱟ, ᱴᱷᱤᱠ ᱜᱮᱭᱟ, ᱵᱷᱟᱵᱤ ᱡᱤ, ᱦᱮᱸ᱾ ᱵᱷᱟᱵᱤ ᱡᱤ, ᱚᱱᱛᱮ ᱠᱷᱚᱱᱤᱧ ᱦᱮᱡ, ᱵᱷᱟᱵᱤ ᱡᱤ, ᱱᱟᱥᱮᱱᱟᱜ ᱯᱟᱠᱲᱟ᱾ ᱟᱢ ᱡᱚᱠᱷᱚᱱᱮᱢ ᱞᱟᱹᱭᱮᱜᱼᱟ, ᱵᱷᱟᱵᱤ ᱡᱤ, ᱦᱟᱱᱛᱮ ᱠᱷᱚᱱᱤᱧ ᱨᱩᱣᱟᱹᱲ ᱦᱮᱡ ᱞᱮᱱ ᱜᱮ, ᱦᱮᱸ᱾ ᱨᱩᱣᱟᱹᱲ ᱦᱮᱡ ᱞᱮᱱ ᱜᱮ, ᱦᱮᱸ, ᱤᱧ ᱮᱢᱟᱢᱟ, ᱦᱮᱸ᱾ ᱴᱷᱤᱠ ᱜᱮᱭᱟ᱾ 20 ᱨᱩᱯᱤᱭᱟ, 60 ᱨᱩᱯᱤᱭᱟ ᱫᱚ ᱵᱟᱝᱟ, 100 ᱴᱟᱠᱟ ᱟᱢ ᱵᱟᱠᱷᱨᱟ ᱫᱚ 100 ᱨᱩᱯᱤᱭᱟ᱾ 100? ᱮ ᱵᱟᱹᱵᱩ, ᱟᱹᱰᱤ ᱰᱷᱮᱨᱚᱜ ᱠᱟᱱ ᱫᱚ᱾ ᱰᱷᱮᱨᱚᱜ ᱠᱟᱱ ᱜᱮᱭᱟ᱾ ᱦᱮᱸ᱾ ᱢᱮᱨᱚᱢ ᱜᱩᱯᱤ ᱦᱚᱲ ᱢᱟᱥᱮ ᱛᱤᱱᱟᱹᱜ ᱞᱮ ᱡᱟᱣᱨᱟ ᱫᱟᱲᱮᱭᱟᱜᱼᱟ? एक बकरी दादा फ्री में दे देना। एक ᱵᱩᱠᱨᱤ, ᱵᱩᱠᱨᱤ ᱢᱟ ᱚᱱᱟ ᱠᱷᱚᱱ ᱰᱷᱮᱨᱚᱜ ᱛᱤᱧᱟᱹ᱾ ᱵᱟᱝᱟ, ᱢᱤᱫᱴᱟᱝ ᱵᱩᱠᱨᱤ ᱤᱢᱟᱹᱧ ᱢᱮᱥᱮ ᱦᱩᱰᱤᱧ ᱧᱚᱜᱤᱡ, ᱤᱱᱟᱹ ᱠᱷᱟᱱ ᱜᱮ ᱢᱟᱜᱽᱱᱟ ᱛᱤᱧ ᱮᱢᱟᱢᱟ᱾ ᱱᱩᱠᱩ ᱵᱟᱨᱭᱟ ᱜᱟᱱ ᱠᱚᱢᱲᱚ, ᱢᱟᱨᱟᱝ ᱢᱟᱨᱟᱝ ᱠᱚᱢᱲᱚᱧ ᱮᱢᱟᱢᱟ᱾ ᱵᱟᱝᱟ᱾ ᱦᱩᱭᱱᱟ? भाभी जी, भाभी जी, 200 रुपया वाला कमला किधर गया? 200 ᱨᱩᱯᱤᱭᱟ? ᱦᱮᱸ? ᱵᱟᱹᱧ ᱵᱟᱲᱟᱭ ᱠᱟᱱᱟ᱾ ᱵᱷᱟᱵᱤ ᱡᱤ, ᱱᱤᱛᱮᱢ ᱥᱟᱵ ᱞᱮᱫ ᱫᱚ ᱚᱠᱟᱭᱮᱱᱟ ᱛᱚᱵᱮ? ᱦᱮᱸ? ᱵᱟᱝᱟ, ᱵᱟᱲᱟᱭ ᱵᱷᱟᱵᱤ ᱡᱤ, उधर क्यों ᱠᱚᱭᱚᱜ किया है उधर? ᱢᱮᱨᱚᱢ ᱠᱚᱭᱚᱜ ᱠᱤᱭᱟ ᱦᱩᱸ᱾ उधर सामान करो ना। ᱢᱮᱨᱚᱢ, ᱢᱮᱨᱚᱢ᱾ भाभी जी, ए, कुमड़ू अच्छा नहीं, भाभी जी, छोड़, छोड़। ᱮᱱᱟ ᱢᱟᱥᱮ ᱜᱚᱦᱚᱲ ᱠᱩᱢᱵᱽᱲᱩ ᱟᱪᱪᱷᱟ ᱱᱟᱦᱤ ᱦᱮ᱾ ᱵᱟᱝᱟ, ᱚᱱᱛᱮ ᱨᱮ ᱫᱚᱦᱚ ᱠᱚᱨᱮ ᱛᱷᱤᱞᱤ᱾ ᱫᱚᱦᱚ᱾ ए, भाभी जी, ये कुमड़ू अच्छा नहीं है, यही कुमड़ू करता है। ᱠᱩᱥᱤ ᱠᱟᱜ ᱟᱹᱧ ᱟᱹᱰᱤ ᱡᱳᱨ᱾ ᱠᱩᱥᱤ ᱠᱟᱜ ᱟᱢ ᱛᱚ, ᱦᱟᱢ ᱵᱚᱞᱟ ᱱᱟ, ᱤᱭᱟᱹ ᱨᱩᱣᱟᱹᱲ ᱠᱟᱛᱮ ᱦᱮᱡ ᱞᱮᱱ ᱜᱮ, ᱛᱟᱨᱯᱚᱨᱮ ᱦᱟᱸᱜ ᱮᱢ ᱠᱟᱨᱮᱜᱮ᱾ ᱟᱫᱚ ᱡᱩᱫᱤ ᱚᱱᱛᱮ ᱨᱮᱢ ᱟᱹᱠᱷᱨᱤᱧ ᱪᱟᱵᱟ ᱦᱚᱴᱚ ᱠᱟᱜᱼᱟ? ᱵᱟᱹᱧ ᱟᱹᱠᱷᱨᱤᱧ ᱠᱟᱱ, ᱫᱮᱠᱷᱛᱟ ᱦᱮ ᱠᱤᱛᱱᱟ ᱵᱚᱧᱪᱛᱟ ᱦᱮ᱾ ᱛᱤᱱᱟᱹᱜ ᱵᱟᱧᱪᱟᱜ ᱠᱟᱱᱟ᱾ ᱦᱳᱭ, ᱢᱟ ᱛᱚᱵᱮ᱾ ᱟᱨ ᱱᱟᱦᱤ ᱛᱚ ᱵᱚᱠᱨᱤ ᱢᱮ ᱵᱚᱫᱚᱞ ᱠᱟᱨᱛᱟ ᱦᱮ᱾ ᱦᱩᱭᱱᱟ? ᱦᱩᱭᱱᱟ ᱵᱷᱟᱵᱤ ᱡᱤ? ᱢᱟᱨᱟᱝ ᱠᱟᱛᱮ ᱢᱟ ᱟᱹᱰᱤ ᱰᱷᱮᱨ ᱛᱤᱧ ᱟᱹᱠᱷᱨᱤᱧ᱾ ᱢᱟᱨᱟᱝ ᱫᱚ ᱵᱟᱝ, ᱱᱤᱛᱚᱜ ᱠᱟᱹᱴᱤᱡ ᱨᱮᱢ ᱟᱹᱠᱷᱨᱤᱧ ᱠᱟᱱᱟ, ᱠᱟᱹᱴᱤᱡ ᱫᱟᱢ ᱨᱮ᱾ ᱵᱷᱟᱵᱤ ᱡᱤ, ᱚᱱᱮ ᱚᱱᱠᱟ ᱠᱟᱛᱷᱟ ᱦᱩᱭᱱᱟ᱾ ᱦᱟᱢ ᱡᱟᱛᱟ ᱦᱮ ᱵᱷᱟᱵᱤ ᱡᱤ, ᱦᱩᱭᱱᱟ? ᱴᱷᱤᱠ ᱦᱮ, ᱵᱷᱟᱵᱤ ᱡᱤ᱾ ᱮᱱᱟ ᱪᱟᱞᱟᱣ ᱮᱱᱟ ᱵᱟᱝ? ᱮᱱᱟ ᱛᱤᱱᱟᱹᱜ ᱡᱳᱨᱤᱧ ᱠᱩᱥᱤᱭᱟᱜ ᱛᱟᱦᱮᱸ ᱢᱟᱥᱮ ᱚᱱᱟ ᱠᱚᱢᱵᱽᱲᱚ᱾ ᱵᱟᱝᱟ, ᱡᱟᱦᱟᱸ ᱞᱮᱠᱟ ᱨᱮᱜᱤᱧ ᱜᱮᱰᱟᱭ ᱜᱮᱭᱟ᱾ ᱦᱟᱱᱟ ᱡᱚᱠᱷᱟ ᱰᱤᱯᱪᱤ ᱵᱟᱞᱟ ᱦᱮᱡ ᱞᱮᱱᱟ ᱟᱞᱮ ᱟᱹᱛᱩ ᱛᱮ, ᱩᱱᱤ ᱠᱚᱲᱦᱟ ᱵᱟᱞᱟᱧ ᱨᱮᱡ ᱫᱚᱦᱚ ᱠᱮᱫᱮᱭᱟ, ᱩᱱᱤ ᱵᱟᱭ ᱴᱷᱤᱠᱟᱹ ᱞᱮᱜᱼᱟ ᱩᱠᱩ ᱠᱮᱫᱟᱹᱧ ᱪᱤᱠᱟᱹᱛᱮ᱾ ᱦᱟᱯᱮ, ᱱᱩᱭ ᱦᱚᱸ ᱚᱱᱠᱟ ᱜᱤᱧ ᱵᱟᱜᱟᱣᱮᱭᱟ᱾ ᱪᱟᱞᱟᱣ ᱞᱮᱱ ᱜᱤᱧ ᱟᱡ ᱛᱟᱭᱚᱢ ᱛᱮ᱾ ᱠᱚᱢᱵᱚᱞ ᱞᱮᱞᱚ ᱠᱚᱢᱵᱚᱞ, ᱪᱟᱫᱚᱨ ᱞᱮᱞᱚ ᱪᱟᱫᱚᱨ᱾ ᱨᱟᱵᱟᱝ ᱫᱤᱱ ᱥᱮᱴᱮᱨᱮᱱᱟ, ᱠᱚᱢᱵᱚᱞ ᱫᱚᱨᱠᱟᱨᱚᱜᱼᱟ᱾ ᱠᱚᱢᱵᱚᱞ ᱞᱮᱞᱚ ᱠᱚᱢᱵᱚᱞ, ᱪᱟᱫᱚᱨ ᱞᱮᱞᱚ ᱪᱟᱫᱚᱨ᱾ ᱨᱟᱵᱟᱝ ᱫᱤᱱ ᱥᱮᱴᱮᱨ ᱦᱚᱜᱟ, ᱠᱚᱢᱵᱚᱞ ᱞᱟᱜᱮ ᱡᱩᱫᱤ ᱨᱟᱵᱟᱝ ᱚᱴᱟᱝ ᱦᱚᱜᱟ᱾ ᱪᱤᱞᱤ ᱵᱟᱞᱟ ᱮᱭᱥᱮ, ᱮᱭᱥᱮ ᱢᱚᱛ ᱵᱟᱛ ᱠᱟᱨᱚ, ᱦᱮᱸ? ᱦᱟᱢ ᱠᱚᱢᱵᱚᱞ ᱵᱮᱯᱟᱨ ᱵᱟᱞᱟ ᱦᱮ᱾ ᱦᱮᱸ, ᱫᱮᱠᱷ, ᱫᱮᱠᱷᱚ, ᱱᱚᱣᱟ ᱡᱩᱫᱤ ᱦᱟᱛᱟᱣ ᱠᱚᱨᱮᱸᱜᱟ, ᱦᱮᱸ, ᱱᱚᱣᱟ ᱫᱚ ᱨᱟᱵᱟᱝ ᱯᱩᱨᱟᱹ ᱚᱴᱟᱝ ᱦᱚᱸᱜᱟ᱾ ᱱᱚᱣᱟ ᱫᱚ 500, 500 ᱨᱩᱯᱤᱭᱟ᱾ ᱱᱚᱣᱟ ᱫᱚ, ᱱᱚᱣᱟ? ᱪᱮᱛᱟᱱ ᱠᱷᱚᱱ ᱞᱟᱹᱭ ᱠᱟᱨᱛᱟ ᱦᱮ, ᱦᱮᱸ? ᱟᱨ ᱱᱚᱜᱼᱚᱭ ᱱᱚᱣᱟ ᱫᱚ ᱤᱭᱟᱹ ᱵᱮ ᱨᱟᱵᱟᱝ ᱚᱴᱟᱝ ᱚᱜᱟ, ᱤᱭᱟᱹ 200 ᱨᱩᱯᱤᱭᱟ, ᱦᱮᱸ᱾ ᱟᱨ ᱤᱭᱟᱹ ᱡᱮ, ᱤᱭᱟᱹ ᱩᱯᱚᱨ ᱠᱟ, ᱦᱮᱸ, ᱩᱯᱚᱨ ᱠᱟ, ᱤᱭᱟᱹ ᱱᱚᱣᱟ ᱫᱚ ᱦᱟᱸᱜ, ᱱᱚᱣᱟ ᱫᱚ 100 ᱨᱩᱯᱤᱭᱟ, ᱱᱚᱣᱟ ᱫᱚ 150 ᱨᱩᱯᱤᱭᱟ᱾ 150? ᱦᱮᱸ, ᱦᱮᱸ᱾ ᱱᱚᱜᱼᱚ ᱱᱟ ᱜᱤᱧ ᱦᱟᱛᱟᱣ ᱠᱮᱭᱟ, ᱟᱹᱰᱤ ᱱᱚᱣᱟ, ᱜᱮᱢ ᱫᱟᱢ ᱦᱮᱸ, ᱠᱟᱱᱟ᱾ ᱴᱷᱤᱠ, ᱴᱷᱤᱠ᱾ ᱠᱟᱲᱮᱝᱜᱟ, ᱤᱭᱟᱹ, ᱦᱟᱛᱟᱣ ᱠᱟᱱᱟ? ᱦᱮᱸ, ᱦᱮᱸ? ᱦᱟᱛᱟᱣ ᱟᱹᱞᱤᱧ᱾ ᱤᱭᱟᱹ, ᱴᱷᱤᱠ᱾ ᱛᱤᱱᱟᱹᱜ ᱵᱤᱱ ᱫᱟᱢᱟᱜ ᱠᱟᱱᱟ? 150 ᱨᱩᱯᱤᱭᱟ᱾ ᱩᱱᱟᱹᱜ ᱫᱚ ᱵᱟᱹᱞᱤᱧ ᱮᱢᱟᱢᱟ᱾ 150 ᱨᱩᱯᱤᱭᱟ᱾ ᱠᱤᱛᱱᱟ, ᱠᱤᱛᱱᱟ ᱫᱮ ᱨᱮ? 30 ᱴᱟᱠᱟ ᱠᱚᱛᱮ ᱡᱩᱫᱤ 30 ᱴᱟᱠᱟ, 30 ᱴᱟᱠᱟ ᱨᱩᱢᱟᱞ᱾ ᱮ, ᱨᱩᱢᱟᱞ ᱫᱟᱢ 30 ᱴᱟᱠᱟ, ᱚᱠᱟ ᱞᱮᱠᱟ ᱵᱟᱛ ᱠᱚᱨᱛᱟ? 50 ᱴᱟᱠᱟ, 30 ᱴᱟᱠᱟ᱾ ᱥᱮᱛᱟᱜ ᱵᱮᱲᱟ ᱵᱮᱨᱮᱫ ᱠᱟᱛᱮ ᱡᱚ ᱨᱟᱵᱟᱝ ᱵᱩᱡᱷᱟᱹᱜ ᱠᱟᱱᱟ, ᱦᱮᱸ, ᱚᱱᱟ ᱨᱟᱵᱟᱝ ᱚᱠᱛᱚ ᱡᱩᱫᱤ ᱨᱟᱪᱟ ᱡᱚᱜ ᱚᱠᱛᱚ ᱱᱚᱣᱟ ᱛᱮ ᱩᱭᱩ ᱯᱚᱴᱚᱢ ᱨᱟᱪᱟ ᱡᱚᱜ, ᱛᱚᱵᱮ ᱫᱚ ᱨᱟᱵᱟᱝ ᱯᱩᱨᱟᱹ ᱢᱤᱫᱴᱟᱝ ᱩᱨᱜᱩᱢ ᱜᱮ ᱵᱩᱡᱷᱟᱹᱜ ᱠᱟᱱᱟ᱾ ᱩᱨᱜᱩᱢ ᱢᱟ ᱵᱩᱡᱷᱟᱹᱜ ᱜᱮᱭᱟ, ᱟᱫᱚ ᱟᱹᱰᱤ ᱰᱷᱮᱨ ᱵᱤᱱ ᱫᱟᱢᱟᱜ ᱠᱟᱱ ᱫᱚ, ᱱᱚᱣᱟ ᱢᱤᱫᱴᱟᱝ ᱞᱤᱧ ᱠᱩᱥᱤᱭᱟᱜ ᱠᱟᱱᱟ, ᱱᱚᱣᱟ ᱜᱮᱞᱤᱧ ᱦᱟᱛᱟᱣ ᱠᱮᱫᱟ᱾ 30 ᱴᱟᱠᱟ ᱛᱮ, ᱚᱨ ᱛᱷᱚᱲᱟ ᱵᱟᱲᱟ, 30, 150 ᱨᱩᱯᱤᱭᱟ, 140 ᱨᱩᱯᱤᱭᱟ ᱦᱚ, 100᱾ ᱩᱱᱟᱹᱜ ᱫᱚ ᱵᱟᱝᱟ, 30 ᱴᱟᱠᱟ ᱛᱮᱜᱮ ᱮᱢᱟ ᱞᱤᱧ᱾ ᱤᱥ, 30 ᱴᱟᱠᱟ ᱢᱮ ᱪᱮᱫ ᱪᱷᱩᱠᱮ ᱨᱟᱵᱟ, ᱦᱟᱣ ᱪᱩᱴᱱᱤ ᱱᱟᱦᱤ ᱢᱤᱞᱛᱟ᱾ 30 ᱴᱟᱠᱟ ᱢᱮ ᱠᱭᱟ ᱢᱤᱞᱟ? 30, ᱦᱟᱣ ᱯᱚᱨ 20 ᱴᱟᱠᱟ ᱛᱮ ᱱᱟᱦᱤ ᱢᱤᱞᱛᱟ ᱦᱟᱭ᱾ ᱮᱢᱚᱜ ᱵᱤᱱ᱾ ᱥᱮᱬᱟ ᱧᱚᱜᱟᱜ ᱠᱷᱟᱱ ᱫᱚ ᱥᱮᱬᱟ ᱧᱚᱜᱟᱜ, ᱤᱭᱟᱹ, 500 ᱨᱩᱯᱤᱭᱟ ᱫᱚ, 500 ᱨᱩᱯᱤᱭᱟ, ᱤᱥᱠᱚ 500 ᱨᱩᱯᱤᱭᱟ ᱱᱟ᱾ 500 ᱨᱩᱯᱤᱭᱟ ᱱᱟ᱾ तुम ये चरक कुड़ी है, इसलिए इसको हम दे देता है, ठीक है, 20 रुपया काट करके, हैं, 130 रुपया। ᱵᱟᱝ, ᱵᱟᱝ, 30 ᱴᱟᱠᱟ ᱛᱮᱜᱮ ᱮᱢᱟ ᱞᱤᱧ ᱵᱤᱱ᱾ ᱦᱮᱸ? 30 ᱴᱟᱠᱟ ᱛᱮᱜᱮ᱾ 30 ᱴᱟᱠᱟ ᱨᱮ? ᱦᱳᱭ᱾ ᱦᱮᱸ? ᱦᱳᱭ᱾ ये गमछा रखो, ये गमछा लो, 30 रुपया। ᱪᱷᱤ, ᱪᱷᱤ, ᱟᱹᱲᱤᱥ ᱜᱮ ᱥᱚ ᱠᱟᱱ ᱛᱤᱥ᱾ ᱦᱮᱸ? ᱮ, ᱛᱩᱯᱩ ᱠᱤᱭᱟ ᱦᱮ, ᱛᱩᱯᱩ ᱠᱤᱭᱟ ᱢᱟᱱᱮ ᱠᱤᱪᱷᱩ ᱟᱫᱷᱟ ᱜᱷᱚᱱᱴᱟ ᱢᱟᱲᱟᱝ ᱨᱮ ᱠᱟᱹᱴᱤᱡ ᱢᱟᱱᱮ ᱴᱟᱺᱰᱤ ᱡᱚᱝ ᱪᱟᱞᱟᱣ ᱠᱤᱭᱟ ᱛᱷᱟ, ᱩᱥᱢᱮ ᱡᱮ ᱟᱹᱨᱩᱵ ᱠᱟᱛᱮ ᱱᱚᱣᱟ ᱛᱮ ᱡᱚᱫ ᱵᱟᱲᱟ ᱠᱟᱛᱮ ᱤᱫᱷᱟᱨ ᱟᱭᱟ᱾ 30 ᱨᱩᱯᱤᱭᱟ ᱱᱟᱦᱤ, 130 ᱨᱩᱯᱤᱭᱟ ᱦᱳᱜᱟ ᱛᱚ ᱦᱳᱜᱟ ᱨᱮ᱾ ᱵᱟᱝᱟ, ᱵᱟᱝᱟ, ᱩᱱᱟᱹᱜ ᱠᱚᱫᱚ ᱵᱟᱹᱪᱩᱜ ᱛᱟᱹᱞᱤᱧᱟ᱾ नहीं तो ऐसे क्या, 30 रुपया में कुछ नहीं मिलेगा, गमछा भी नहीं मिलता 30 रुपया में। 30। ए, पैसा है, ला, ला, ᱩᱰᱩᱠ, ᱦᱮᱸ? 30 ᱴᱟᱠᱟ ᱜᱮ ᱢᱮᱱᱟᱜ ᱛᱟᱹᱞᱤᱧᱟ, ᱤᱱᱟᱹᱜ ᱜᱮ᱾ ᱪᱚᱨᱚᱠ ᱠᱩᱲᱤ ᱠᱷᱟᱹᱛᱤᱨ ᱱᱚᱣᱟᱧ ᱞᱟᱹᱭᱮᱫᱼᱟ, 130 ᱴᱟᱠᱟ ᱯᱷᱟᱭᱱᱟᱞ, ᱦᱮᱸ, ᱯᱷᱟᱭᱱᱟᱞ 100 ᱴᱟᱠᱟ ᱫᱮ᱾ ᱵᱟᱝ, 30 ᱴᱟᱠᱟ ᱛᱮᱜᱮ ᱟᱹᱞᱤᱧ ᱫᱚ ᱮᱢᱟ ᱞᱤᱧ ᱵᱤᱱ᱾ ᱵᱟᱹᱪᱩᱜ ᱛᱟᱹᱞᱤᱧ ᱫᱚ᱾ ᱛᱚ᱾ ᱴᱟᱠᱟ ᱮᱛᱮ ᱠᱚᱢ ᱨᱩᱯᱤᱭᱟ ᱢᱮ ᱠᱚᱱ ᱵᱮᱯᱟᱨ ᱠᱟᱨᱛᱟ ᱦᱟᱭ? ᱛᱚ ᱟᱢ ᱯᱚᱭᱥᱟ ᱥᱚᱡᱽ ᱢᱮ, ᱤᱱᱟᱹ ᱛᱟᱭᱚᱢ ᱟᱢ ᱦᱟᱛᱟᱣ ᱢᱮ᱾ ᱮ, ᱠᱚᱢᱵᱚᱞ, ᱠᱚᱢᱵᱚᱞ, ᱠᱚᱢᱵᱚᱞ᱾ ᱠᱚᱢᱵᱚᱞ, ᱚᱠᱚᱭ ᱠᱚᱯᱮ ᱦᱟᱛᱟᱣᱟ? ᱞᱚᱜᱚᱱ ᱧᱚᱜ ᱦᱤᱡᱩᱜ ᱯᱮ᱾ ᱫᱟᱜ ᱫᱤᱱ ᱫᱚ ᱪᱟᱛᱚᱢ ᱫᱚᱨᱠᱟᱨᱚᱜᱼᱟ, ᱥᱤᱛᱩᱝ ᱫᱤᱱ ᱫᱚ ᱯᱷᱮᱱ ᱫᱚᱨᱠᱟᱨᱚᱜᱼᱟ, ᱟᱨ ᱨᱟᱵᱟᱝ ᱫᱤᱱ ᱫᱚ ᱠᱚᱢᱵᱚᱞ ᱫᱚᱨᱠᱟᱨᱚᱜᱼᱟ᱾ ᱮ, ᱠᱚᱢᱵᱚᱞ ᱞᱮ ᱞᱚ, ᱠᱚᱢᱵᱚᱞ ᱞᱮ, ᱪᱟᱫᱚᱨ ᱞᱮ, ᱨᱟᱵᱟᱝ ᱫᱤᱱ ᱥᱮᱴᱮᱨ ᱠᱟᱨᱮᱸᱜᱮ᱾ ᱠᱚᱢᱵᱚᱞ ᱵᱟᱞᱟ? ᱦᱮᱸ, ᱠᱚᱢᱵᱚᱞ ᱵᱟᱞᱟ᱾ ᱤᱧ ᱜᱮ ᱠᱚᱢᱵᱚᱞ ᱵᱟᱞᱟ᱾ ᱟᱪᱪᱷᱟ, ᱦᱟᱯᱮ, ᱦᱟᱯᱮ᱾ ᱱᱚᱣᱟ ᱱᱚᱰᱮᱧ ᱫᱚᱦᱚ ᱞᱮᱜᱮ᱾ ᱦᱮᱸ᱾ ᱟᱪᱪᱷᱟ, ᱵᱤᱴᱤ, ᱦᱮᱸ? ᱟᱹᱰᱤ ᱱᱟᱯᱟᱭ ᱱᱟᱯᱟᱭ ᱠᱚᱢᱵᱚᱞ ᱟᱹᱜᱩ ᱠᱟᱛᱮ ᱤᱧ ᱦᱮᱡ ᱟᱠᱟᱱᱟ᱾ ᱱᱚᱜᱼᱚᱭ, ᱦᱮᱸ? ᱦᱳᱭ᱾ ᱱᱚᱜᱼᱚᱭ ᱱᱚᱣᱟ ᱫᱚ 500 ᱴᱟᱠᱟ ᱫᱟᱢ, ᱦᱮᱸ? ᱦᱳᱭ᱾ ᱱᱚᱜᱼᱚᱭ ᱱᱚᱣᱟ ᱫᱚ 200 ᱴᱟᱠᱟ, ᱦᱮᱸ? ᱟᱪᱪᱷᱟ, ᱱᱚᱜᱼᱚᱭ ᱱᱚᱣᱟ ᱫᱚ ᱦᱩᱭᱩᱜ ᱠᱟᱱᱟ 150 ᱴᱟᱠᱟ, ᱱᱚᱜᱼᱚᱭ ᱱᱚᱣᱟ ᱫᱚ 100 ᱴᱟᱠᱟ, ᱦᱮᱸ? ᱦᱮᱸ᱾ ᱟᱪᱪᱷᱟ, ᱦᱟᱯᱮ, ᱫᱮᱠᱷᱟᱣ, ᱫᱮᱠᱷᱟᱣ᱾ ᱵᱷᱟᱜᱮ ᱧᱚᱜ, ᱦᱟᱯᱮ, ᱤᱧᱟᱹᱜ ᱚᱠᱟᱭᱮᱱ ᱛᱤᱧᱟ ᱡᱤᱱᱤᱥ? ᱡᱟᱢᱵᱤᱨ ᱦᱚᱨ ᱨᱤᱧ ᱧᱟᱢ ᱠᱮᱜᱼᱟ ᱥᱮ, ᱟᱫᱚᱧ ᱥᱟᱵ ᱛᱟᱨᱟ ᱠᱮᱜᱼᱟ᱾ ᱟᱪᱪᱷᱟ, ᱟᱪᱪᱷᱟ, ᱟᱹᱵᱤᱱ ᱫᱚ ᱡᱚᱠᱷᱚᱱᱤᱧ ᱧᱮᱞᱮᱜᱼᱟ, ᱱᱚᱜᱼᱚᱭ ᱱᱚᱣᱟ ᱤᱫᱤ ᱵᱤᱱ ᱢᱟᱨᱟᱝ ᱧᱚᱜᱟᱜ, ᱱᱚᱣᱟ ᱫᱚᱵᱤᱱ ᱦᱟᱛᱟᱣ ᱫᱟᱲᱮᱭᱟᱜᱼᱟ, ᱦᱮᱸ? ᱟᱹᱰᱤ ᱫᱟᱢ ᱫᱚ ᱛᱟᱭᱚᱢ ᱛᱮ ᱢᱟ, ᱦᱟᱯᱮ, ᱩᱭᱩᱝ᱾ ᱱᱚᱰᱮ ᱜᱤᱛᱤᱡ, ᱜᱤᱛᱤᱡ ᱵᱤᱱ, ᱱᱚᱰᱮ ᱩᱭᱩᱝ ᱵᱤᱰᱟᱹᱜ ᱵᱤᱱ᱾ ᱧᱮᱞ ᱵᱤᱱ ᱦᱩᱭᱩᱜ ᱠᱟᱱᱟ ᱥᱮ ᱵᱟᱝ? ᱯᱩᱨᱟᱹ ᱜᱟᱱ ᱟᱠᱟᱱᱟ, ᱜᱟᱱ ᱟᱠᱟᱱᱟ᱾ ᱞᱚᱞᱚ ᱜᱮ ᱥᱮ? ᱞᱚᱞᱚ ᱜᱮ ᱵᱩᱡᱷᱟᱹᱜᱼᱟ᱾ ᱵᱮᱴᱤᱭᱟ, ᱱᱚᱣᱟ ᱫᱚ ᱡᱟᱹᱥᱛᱤ ᱫᱟᱢ ᱱᱟᱦᱤ ᱦᱮ, ᱦᱮᱸ? 500 ᱨᱩᱯᱤᱭᱟ ᱫᱚ ᱦᱳ ᱡᱟᱭᱮᱜᱟ, 500 ᱨᱩᱯᱤᱭᱟ᱾ 500, ᱦᱮᱸ᱾ 500 ᱫᱚ ᱩᱱᱟᱹᱜ ᱫᱚ 500 ᱨᱩᱯᱤᱭᱟ ᱠᱷᱟᱱ ᱜᱮ ᱜᱟᱱ᱾ ᱦᱮᱸ? 50 ᱴᱟᱠᱟ ᱛᱮᱵᱤᱱ ᱮᱢᱟ ᱞᱤᱧᱟ? 500 ᱫᱟᱢ 50 ᱴᱟᱠᱟ, ᱚᱠᱟ ᱞᱮᱠᱟᱱ ᱚᱲᱟᱜ ᱤᱧ ᱦᱮᱡ ᱮᱱᱟ? 50, ᱦᱟᱯᱮ, ᱵᱮᱥ ᱴᱷᱤᱠ ᱤᱧ ᱞᱟᱹᱭᱟᱢ ᱠᱟᱱᱟ, ᱦᱮᱸ? 50 ᱴᱟᱠᱟ ᱫᱚ ᱵᱟᱝᱟ, 50 ᱴᱟᱠᱟ ᱫᱚ ᱵᱟᱝᱟ, 500, ᱦᱮᱸ, 500 ᱠᱷᱟᱱ ᱫᱚ 10 ᱴᱟᱠᱟ ᱠᱚᱢ ᱢᱮ, 490 ᱨᱩᱯᱤᱭᱟ ᱛᱮ, 490 ᱨᱩᱯᱤᱭᱟ᱾ ᱩᱱᱟᱹᱜ ᱢᱟ ᱵᱟᱹᱪᱩᱜ ᱛᱟᱹᱞᱤᱧ ᱫᱚ᱾ ᱦᱮᱸ? ᱩᱱᱟᱹᱜ ᱫᱚ ᱵᱟᱹᱪᱩᱜ ᱛᱟᱹᱞᱤᱧ᱾ ᱩᱱᱟᱹᱜ ᱵᱟᱹᱱᱩᱜᱼᱟ? ᱵᱟᱝᱟ᱾ ᱠᱤᱛᱱᱟ ᱫᱮ ᱯᱟᱨᱮᱜᱟ, ᱠᱤᱛᱱᱟ ᱫᱮ ᱥᱟᱠᱛᱟ, ᱢᱟᱱᱮ ᱛᱤᱱᱟᱹᱜ ᱮᱢ? 50 ᱴᱟᱠᱟ, 50 ᱴᱟᱠᱟ᱾ ᱢᱟᱱᱮ 50 ᱴᱟᱠᱟ ᱠᱷᱚᱱ ᱱᱟᱥᱮᱱᱟᱜ ᱵᱟᱝ ᱵᱟᱹᱲᱛᱤ? ᱵᱟᱝᱟ᱾ ᱵᱟᱯᱨᱮ, 50 ᱴᱟᱠᱟ ᱜᱮ ᱞᱟᱹᱭ ᱫᱚ, ᱩᱰᱤ ᱠᱚᱢ ᱫᱚ᱾ 50 ᱱᱟᱦᱤ? ᱦᱟᱯᱮ, ᱯᱷᱟᱭᱱᱟᱞ ᱢᱤᱫᱴᱮᱱ ᱨᱮᱴ ᱤᱧ ᱞᱟᱹᱭᱮᱜᱼᱟ, ᱦᱮᱸ? ᱦᱮᱸ, ᱞᱟᱹᱭ᱾ 450 ᱨᱩᱯᱤᱭᱟ ᱫᱮ ᱫᱚ, 450, ᱦᱮᱸ? ᱵᱟᱝ, ᱵᱟᱝ, ᱵᱟᱝ᱾ ᱩᱱᱟᱹᱜ ᱛᱮᱦᱚᱸ ᱵᱟᱝ? ᱵᱟᱝ᱾ ᱟᱫᱚ ᱛᱤᱱᱟᱹᱜ? ᱤᱱᱟᱹᱜᱮ 50 ᱴᱟᱠᱟ᱾ 50 ᱴᱟᱠᱟ? 50᱾ ᱮ, ᱯᱟᱠᱚᱲ, ᱯᱟᱠᱚᱲ, ᱢᱟᱜᱽᱱᱟ ᱢᱮ ᱫᱮ ᱫᱮᱛᱟ ᱦᱮ ᱡᱟᱢᱵᱤᱨ, ᱡᱟᱢᱵᱤᱨ ᱠᱷᱟ ᱠᱮ, ᱨᱟᱵᱟᱝ ᱚᱴᱟᱝᱚᱜᱼᱟ, ᱚᱱᱟ ᱡᱟᱢᱵᱤᱨ ᱡᱚᱢ ᱞᱮᱠᱷᱟᱱ ᱨᱟᱵᱟᱝ ᱚᱴᱟᱝᱚᱜᱼᱟ᱾ ᱟᱫᱚ ᱮᱱᱛᱮ ᱛᱟᱹᱦᱩ ᱨᱟᱵᱟᱝ ᱫᱤᱱ ᱨᱮ ᱨᱟᱵᱟᱝ ᱴᱷᱚᱱᱰᱟ ᱠᱚ ᱧᱟᱧᱟᱢᱟ᱾ ᱵᱟᱝᱟ, ᱴᱷᱚᱱᱰᱟ ᱵᱟᱝ ᱧᱟᱢᱚᱜᱼᱟ᱾ ᱨᱟᱵᱟᱝ ᱨᱮ 50 ᱴᱟᱠᱟ ᱛᱮᱫᱚ ᱚᱱᱟ ᱡᱟᱢᱵᱤᱨ ᱜᱮ ᱧᱟᱢᱚᱜᱼᱟ᱾ ᱚᱱᱟ ᱠᱷᱚᱡ ᱵᱟᱹᱲᱛᱤ ᱫᱚ ᱪᱮᱫ ᱦᱚᱸ ᱵᱟᱝ ᱧᱟᱢᱚᱜᱼᱟ᱾ 50 ᱴᱟᱠᱟ ᱛᱮ ᱠᱚᱠᱚᱭ ᱠᱟᱱᱟ ᱟᱨ ᱨᱟᱵᱟᱝ ᱫᱤᱱ ᱢᱟᱱᱮ ᱠᱚᱢᱲᱟ ᱩᱭᱩ ᱥᱟᱱᱟᱭᱮ ᱠᱟᱱᱟ᱾ ᱱᱚᱣᱟ ᱫᱚ ᱪᱮᱫ ᱤᱧ ᱫᱚ ᱛᱮᱭᱟᱨ ᱠᱟᱛᱮᱧ ᱟᱹᱜᱩ ᱠᱟᱜᱼᱟ? ᱦᱳᱭ, ᱵᱟᱹᱵᱤᱱ ᱮᱢᱚᱜ ᱠᱷᱟᱱ ᱫᱚ 50 ᱴᱟᱠᱟ ᱛᱮ ᱵᱟᱹᱵᱤᱱ ᱮᱢᱚᱜ ᱠᱷᱟᱱ ᱪᱟᱞᱟᱜ ᱵᱤᱱ ᱛᱚᱵᱮ᱾ ᱵᱟᱹᱧ ᱮᱢᱚᱜ ᱠᱷᱟᱱ ᱟᱨᱚᱢ ᱞᱟᱜᱟᱧ ᱠᱟᱱᱟ᱾ ᱦᱮᱸ? ᱵᱟᱵᱟ ᱨᱮ, ᱞᱟᱜᱟᱧ ᱠᱟᱱᱟ᱾ 50 रुपया में मांगता है। अरे, 400 रुपया फाइनल देता है कि नहीं? ᱟᱫᱚ ᱵᱟᱹᱪᱩᱜ ᱛᱟᱹᱞᱤᱧ ᱫᱚ᱾ ᱮ ᱵᱟᱯ ᱨᱮ, 400 ᱨᱩᱯᱤᱭᱟ ᱦᱚᱸ ᱵᱟᱝ᱾ ᱦᱮᱸ, ᱛᱟᱦᱮᱸ ᱠᱚᱜ ᱢᱮ᱾ ᱟᱯᱮ ᱫᱚ ᱠᱚᱢᱵᱚᱞ ᱠᱚ ᱵᱟᱯᱮ ᱦᱚᱨᱚᱜ ᱫᱟᱲᱮᱭᱟᱜᱼᱟ᱾ ᱛᱟᱦᱮᱸ ᱠᱚᱜ ᱢᱮ᱾ ᱦᱮᱸ, ᱠᱚᱢᱵᱚᱞ ᱚᱠᱚᱭ ᱯᱮ ᱦᱟᱛᱟᱣᱟ, ᱠᱚᱢᱵᱚᱞ? ᱱᱚᱣᱟ ᱡᱟᱹᱢᱵᱤᱨ ᱢᱟ ᱟᱹᱰᱤ ᱥᱤᱵᱤᱞ ᱠᱟᱱᱟ, ᱥᱚ ᱠᱟᱱ ᱫᱚ᱾ ᱦᱟᱯᱮ ᱱᱚᱣᱟ ᱡᱟᱹᱢᱵᱤᱨ ᱦᱚᱸᱧ ᱡᱚᱢ ᱞᱮᱜᱮ᱾ ᱮᱱᱟ ᱚᱱᱟ ᱥᱮᱬᱟ ᱠᱚᱢᱵᱚᱞᱤᱧ ᱦᱟᱛᱟᱣᱟ ᱢᱮᱱᱛᱮ ᱵᱟᱭ ᱮᱢᱟᱫᱤᱧᱟ ᱩᱱᱤ ᱡᱟᱞ ᱪᱟᱴᱟ ᱨᱟᱯᱟᱜ ᱫᱚ᱾ ᱮᱱᱟ ᱯᱩᱱᱤ ᱟᱨ ᱢᱟᱹᱦᱤ, ᱚᱠᱟ ᱛᱮᱵᱤᱱ ᱪᱟᱞᱟᱜ ᱠᱟᱱᱟ? ᱮᱱᱟ ᱵᱟᱹᱦᱩ, ᱛᱷᱩᱝᱜᱽᱞᱤ ᱛᱟᱠᱚᱲᱟᱜ ᱞᱤᱧ ᱪᱟᱞᱟᱜ ᱠᱟᱱᱟ ᱡᱟᱹᱢᱵᱤᱨ ᱡᱚᱢ᱾ ᱛᱷᱩᱝᱜᱽᱞᱤ ᱛᱟᱠᱚᱣᱟᱜ ᱡᱟᱹᱢᱵᱤᱨ ᱪᱮᱛᱟ ᱵᱤᱞᱤ ᱠᱟᱱᱟ᱾ ᱞᱟᱹᱭ ᱟᱠᱚ ᱟᱹᱰᱤ ᱥᱤᱵᱤᱞᱟ᱾ ᱮᱱᱟ ᱢᱤᱫᱴᱮᱡ ᱠᱚᱢᱵᱚᱞ ᱵᱟᱞᱟ ᱵᱮᱱ ᱧᱮᱞ ᱞᱮᱫᱮᱭᱟ, ᱟᱵᱚ ᱴᱚᱞᱟ ᱥᱮᱱᱮ ᱪᱟᱞᱟᱣ ᱮᱱ ᱫᱚ? ᱦᱳᱭ, ᱦᱮᱡ ᱞᱮᱱᱟ, ᱟᱞᱮ ᱚᱲᱟᱜ ᱦᱚᱸᱭ ᱦᱮᱡ ᱞᱮᱱ ᱛᱟᱦᱮᱸᱫ᱾ ᱦᱳᱭ᱾ ᱛᱟᱯᱚᱨᱮ? ᱟᱹᱰᱤ ᱜᱟᱱᱮ ᱫᱟᱢᱟᱜ ᱠᱟᱱᱟ, ᱤᱧ ᱢᱤᱫᱴᱤᱡ ᱪᱟᱫᱚᱨᱤᱧ ᱠᱩᱥᱤᱭᱟᱜ ᱠᱟᱱ ᱛᱟᱦᱮᱸᱫ, ᱵᱟᱭ ᱠᱚᱢ ᱞᱮᱱᱟ᱾ ᱚᱱᱟ ᱪᱮᱛᱟᱱ ᱧᱚᱜ ᱨᱮᱱᱟᱜ ᱟᱹᱰᱤ ᱪᱮᱦᱨᱟ ᱧᱮᱞᱚᱜ ᱠᱟᱱ ᱛᱟᱦᱮᱸᱫ, ᱚᱱᱟ ᱯᱟᱪᱮᱢ ᱠᱩᱥᱤ ᱠᱟᱜᱼᱟ᱾ ᱮᱱᱟ ᱵᱟᱹᱦᱩ, ᱤᱧ ᱦᱚᱸ ᱟᱹᱰᱤ ᱡᱳᱨᱤᱧ ᱠᱩᱥᱤᱭᱟᱜ ᱛᱟᱦᱮᱸᱫ ᱚᱱᱟ ᱥᱮᱬᱟ ᱠᱚᱢᱵᱚᱞ᱾ ᱚ, ᱥᱮᱬᱟ ᱠᱚᱢᱵᱚᱞ, ᱮᱱᱟ ᱦᱚᱸ ᱮᱱᱟ ᱟᱹᱰᱤ ᱪᱚᱨᱚᱠ ᱧᱮᱞᱚᱜ ᱠᱟᱱ ᱛᱟᱦᱮᱸᱫ᱾ ᱫᱟᱢᱟᱜ ᱛᱮ ᱤᱧ ᱦᱚᱸ ᱵᱟᱹᱧ ᱦᱟᱛᱟᱣ ᱞᱮᱜᱼᱟ᱾ ᱮᱱᱟ ᱫᱟᱢ ᱵᱟᱥᱮ, ᱟᱹᱰᱤ ᱰᱷᱮᱨ ᱫᱟᱢᱟᱜ ᱠᱟᱱ ᱫᱚ᱾ ᱤᱧ ᱦᱚᱸᱛᱚ ᱚᱱᱮ ᱢᱤᱫᱴᱤᱡ ᱛᱟᱞᱟ ᱨᱮᱱᱟᱜ ᱠᱚᱢᱵᱚᱞᱤᱧ ᱠᱩᱥᱤᱭᱟᱜ ᱛᱟᱦᱮᱸᱫ, ᱚᱱᱮ ᱢᱟᱨᱟᱝ ᱠᱷᱚᱱ ᱟᱨ ᱠᱟᱹᱴᱤᱡ ᱦᱩᱰᱤᱧ ᱧᱚᱜᱟ ᱵᱟᱝᱟ ᱥᱮ? ᱮᱱᱟ 200 ᱴᱟᱠᱟᱭ ᱞᱟᱹᱭᱟᱫ ᱫᱤᱧᱟ, ᱢᱮᱛᱟᱭ ᱠᱟᱹᱱᱟᱹᱧ 60 ᱴᱟᱠᱟ ᱜᱟᱱ ᱛᱮ ᱤᱢᱟᱹᱧ ᱢᱮ᱾ ᱵᱟᱭ ᱨᱮᱵᱮᱱ ᱞᱮᱱ ᱫᱚ᱾ ᱵᱟᱭ ᱨᱮᱵᱮᱱᱚᱜ ᱟᱨ ᱵᱟᱭ ᱪᱮᱫ? ᱮᱱᱟ ᱢᱤᱫᱴᱤᱡ ᱠᱟᱛᱷᱟᱧ ᱞᱟᱹᱭᱟ ᱵᱤᱱ᱾ ᱪᱮᱫ ᱠᱟᱛᱷᱟ? ᱟᱹᱵᱤᱱ ᱫᱚ ᱡᱟᱹᱢᱵᱤᱨ ᱡᱚᱢ ᱫᱚ ᱛᱟᱭᱚᱢ ᱛᱮᱵᱤᱱ ᱪᱟᱞᱟᱜᱼᱟ, ᱦᱳᱭ᱾ ᱢᱤᱫᱴᱤᱡ ᱢᱟᱲᱟᱝ ᱵᱚ ᱠᱟᱹᱢᱤᱭᱟ᱾ ᱪᱮᱫ ᱵᱚ ᱠᱟᱹᱢᱤᱭᱟ? ᱟᱢ ᱦᱟᱸᱜ ᱥᱤᱵᱤᱞ ᱥᱤᱵᱤᱞ ᱨᱚᱲᱟᱭ ᱛᱮ ᱢᱩᱦᱱᱤᱢ, ᱦᱳᱭ᱾ ᱟᱹᱞᱤᱧᱟᱜ ᱱᱟᱛᱮ ᱞᱤᱧ ᱜᱮᱰᱟᱣ ᱡᱟᱣᱨᱟᱭᱟ᱾ ᱮᱱᱟ ᱵᱟᱭ ᱵᱟᱲᱟᱭ ᱜᱚᱫ ᱟᱠᱟᱧᱟ ᱱᱩᱭ ᱠᱚᱢᱵᱲᱚ ᱵᱟᱞᱟ᱾ ᱰᱤᱯᱪᱤ ᱵᱟᱞᱟ ᱯᱟᱲᱟᱧ ᱜᱮᱰᱟᱣ ᱠᱮᱫᱮᱭᱟ, ᱱᱩᱭ ᱦᱟᱸᱜ ᱪᱤᱞᱤ ᱠᱟᱱ ᱛᱮ ᱵᱟᱹᱧ ᱜᱮᱰᱟᱣ ᱫᱟᱲᱮᱭᱟᱵᱟᱱᱟ᱾ ᱦᱳᱭ ᱵᱟᱹᱦᱩ, ᱥᱟᱹᱨᱤ ᱠᱟᱛᱷᱟ ᱜᱮᱢ ᱞᱟᱹᱭ ᱠᱟᱜᱼᱟ᱾ ᱤᱧ ᱦᱟᱸᱜ ᱥᱤᱵᱤᱞ ᱥᱤᱵᱤᱞᱤᱧ ᱨᱚᱲᱟᱭᱟ ᱟᱨ ᱟᱹᱵᱤᱱ ᱫᱚ ᱜᱮᱸᱰᱟᱣ ᱤᱫᱤᱭ ᱵᱤᱱ, ᱦᱮᱸ? ᱦᱳᱭ ᱱᱟ ᱵᱟᱹᱦᱩ, ᱪᱚᱞᱚ ᱵᱚᱱ᱾ ᱪᱚᱞᱚ ᱵᱚᱱ ᱱᱟ, ᱪᱚᱞᱚ ᱵᱚᱱ᱾ ᱫᱮᱞᱟ᱾ ᱮ ᱵᱟᱯ ᱨᱮ, ᱮ ᱵᱟᱯ ᱨᱮ, ᱱᱩᱭ ᱫᱚ ᱪᱮᱫ ᱠᱷᱟᱹᱛᱤᱨ ᱤᱧ ᱫᱚ ᱜᱟᱹᱫᱩᱡ ᱠᱟᱨᱛᱟ ᱦᱮ? ᱵᱚᱲᱚ ᱢᱩᱥᱠᱤᱞᱤᱧ ᱵᱩᱡᱷᱟᱹᱣᱮᱜᱼᱟ᱾ ᱠᱩᱲᱤ ᱢᱟᱭ ᱪᱚᱨᱚᱠ ᱜᱮᱭᱟ, ᱪᱮᱫᱟᱜ ᱮ ᱜᱟᱹᱫᱩᱡ ᱤᱧ ᱠᱟᱱᱟ? ᱯᱟᱞᱮ ᱠᱚᱢᱲᱚᱭ ᱦᱟᱛᱟᱣ ᱞᱟᱹᱜᱤᱫ᱾ ᱴᱷᱤᱠ ᱠᱟᱛᱷᱟ, ᱦᱟᱯᱮ ᱥᱩᱨᱤᱧ ᱪᱟᱞᱟᱣ ᱞᱮᱱ ᱜᱮ, ᱤᱱᱟᱹ ᱠᱷᱟᱡ ᱵᱟᱲᱟᱭ ᱠᱚᱨᱮᱜᱟ ᱠᱚᱢᱲᱚ ᱞᱮᱜᱟ ᱠᱤ ᱱᱟᱦᱤ ᱞᱮᱜᱟ᱾ ᱴᱷᱤᱠ, ठीक है, पे सुर चलाओ करता है। ᱟᱪᱪᱷᱟ, ᱪᱮᱫ ᱤᱧ ᱞᱟᱹᱭᱮᱜᱼᱟ, ᱠᱚᱢᱲᱚ, ᱠᱚᱢᱲᱚᱢ ᱦᱟᱛᱟᱣᱟ ᱵᱟ? ᱠᱚᱢᱵᱲᱚ ᱫᱚ ᱵᱟᱝᱟ, ᱟᱫᱚ? ᱟᱢ᱾ ᱤᱧ? ᱢᱟᱱᱮ, ᱤᱧ ᱢᱟ ᱵᱟᱹᱧ ᱟᱹᱠᱷᱨᱤᱧᱚᱜ ᱠᱟᱱᱟ ᱛᱚ᱾ ᱦᱮᱸ? ᱤᱧ ᱫᱚ ᱵᱟᱹᱧ ᱟᱹᱠᱷᱨᱤᱧᱚᱜ ᱠᱟᱱᱟ, ᱤᱧ ᱫᱚ ᱚᱠᱟ ᱞᱮᱠᱟᱢ ᱦᱟᱛᱟᱣᱤᱧᱟ? ᱟᱢ ᱢᱤᱫᱴᱤᱡ ᱠᱟᱛᱷᱟ ᱞᱟᱹᱭ ᱥᱟᱱᱟᱧ ᱠᱟᱱᱟ᱾ ᱚ, ᱢᱟᱱᱮ ᱢᱤᱫᱴᱟᱝ ᱠᱟᱛᱷᱟ ᱞᱟᱹᱭ ᱥᱟᱱᱟ ᱠᱟᱱᱟ? ᱦᱳᱭ᱾ ᱮ ᱵᱟᱯ ᱨᱮ᱾ ᱟᱪᱪᱷᱟ, ᱚᱱᱟ ᱠᱚᱢᱲᱚ ᱵᱤᱥᱚᱭ ᱛᱮ ᱥᱮ ᱟᱨ ᱮᱴᱟᱜ ᱵᱤᱥᱚᱭ ᱛᱮ? ᱮᱴᱟᱜ ᱵᱤᱥᱚᱭ ᱛᱮ᱾ ᱮᱴᱟᱜ ᱵᱤᱥᱚᱭ ᱛᱮ ᱢᱮᱱ ᱫᱚ, ᱱᱩᱭ ᱫᱚ ᱪᱮᱫ ᱪᱚᱝ ᱮ ᱨᱤᱡᱷᱟᱹᱣ ᱠᱚᱨᱛᱟ ᱦᱮ, ᱪᱮᱫ ᱪᱚᱝ ᱨᱤᱡᱷᱟᱹᱣ ᱠᱚᱨᱛᱟ ᱦᱮ᱾ ᱟᱪᱪᱷᱟ, ᱮᱴᱟᱜ ᱵᱤᱥᱚᱭ ᱢᱟᱱᱮ ᱯᱟᱨᱥᱚᱱᱟᱞ ᱠᱟᱛᱷᱟ ᱵᱟ? ᱦᱳᱭ, ᱦᱮᱸ? ᱯᱟᱨᱥᱚᱱᱟᱞ ᱠᱟᱛᱷᱟ᱾ ᱟᱪᱪᱷᱟ᱾ ᱦᱟᱱᱛᱮ ᱨᱮᱞᱟᱝ ᱠᱟᱛᱷᱟᱜᱼᱟ, ᱱᱚᱰᱮ ᱫᱚ ᱚᱠᱟ ᱥᱮᱫ ᱨᱮ? ᱠᱟᱛᱷᱟᱜᱼᱟ, ᱦᱟᱱᱛᱮ ᱫᱟᱱᱟᱝ ᱥᱮᱫ ᱨᱮ᱾ ᱮ ᱵᱟᱯ ᱨᱮ, ᱢᱟᱱᱮ ᱫᱟᱱᱟᱝ ᱢᱮ ᱡᱟᱭᱜᱟ? ᱦᱳᱭ᱾ ᱢᱟᱱᱮ ᱟᱢ ᱤᱧ ᱵᱟᱨ ᱦᱚᱲ ᱮᱠᱮᱞᱟ? ᱦᱳᱭ, ᱮᱠᱞᱟ᱾ ᱤᱥᱤ᱾ ᱱᱚᱰᱮ ᱫᱚ ᱦᱚᱲ ᱠᱚᱠᱚ ᱧᱮᱞ ᱞᱟᱝᱟ᱾ ᱦᱮᱸ, ᱴᱷᱤᱠ ᱠᱟᱛᱷᱟ ᱜᱮ, ᱤᱫᱷᱟᱨ ᱛᱚ ᱞᱳᱜ ᱫᱮᱠᱷ ᱯᱟᱭᱮᱸᱜᱟ, ᱦᱳᱭ᱾ ᱮᱠᱞᱟ ᱞᱟᱝ ᱪᱟᱞᱟᱜᱼᱟ ᱚᱱᱛᱮ, ᱦᱮᱸ? ᱵᱤᱪᱚᱞ ᱥᱮᱫ᱾ ᱳᱦᱳ ᱨᱮ᱾ ᱠᱷᱟᱹᱞᱤᱧ ᱟᱫ ᱵᱟᱫᱟᱣ ᱪᱟᱵᱟᱭᱮᱱᱟ᱾ ᱴᱷᱤᱠ ᱜᱮᱭᱟ, ᱫᱮᱞᱟ ᱛᱚᱵᱮ ᱞᱟᱝ ᱪᱟᱞᱟᱣ ᱞᱮᱱ ᱜᱮ, ᱫᱮᱞᱟ᱾ ᱪᱚᱞᱚ, ᱪᱚᱞᱚ᱾ ᱫᱮᱞᱟ᱾ ᱦᱮᱸ, ᱦᱮᱸ, ᱦᱮᱸ᱾ ᱠᱚᱢᱵᱲᱚ ᱫᱚ ᱱᱚᱰᱮ ᱫᱚᱦᱚ ᱦᱚᱴᱚ ᱠᱟᱜ ᱢᱮ, ᱟᱞᱟᱝ ᱮᱠᱞᱟ ᱜᱮᱞᱟᱝ ᱪᱟᱞᱟᱜᱼᱟ᱾ ᱳᱦᱳ, ᱠᱚᱢᱵᱲᱚ ᱱᱚᱰᱮ ᱞᱟᱝ ᱫᱚᱦᱚ ᱦᱚᱴᱚ ᱠᱟᱜᱼᱟ, ᱱᱚᱰᱮ ᱫᱚᱦᱚ ᱦᱚᱴᱚ ᱠᱟᱜ ᱢᱮ᱾ ᱵᱟᱠᱚ ᱤᱫᱤᱭᱟ ᱚᱠᱚᱭ? ᱚᱦᱚᱸ, ᱵᱟᱠᱚ ᱤᱫᱤᱭᱟ, ᱞᱚᱜᱚᱱ ᱜᱮᱞᱟᱝ ᱦᱤᱡᱩᱜᱼᱟ ᱦᱟᱸᱜ᱾ ᱴᱷᱤᱠ ᱜᱮᱭᱟ, ᱴᱷᱤᱠ ᱜᱮᱭᱟ᱾ ᱱᱚᱰᱮᱧ ᱫᱚᱦᱚ ᱦᱚᱴᱚ ᱠᱟᱜ ᱠᱟᱱᱟ, ᱦᱮᱸ᱾ ᱴᱷᱤᱠ, ᱴᱷᱤᱠ, ᱴᱷᱤᱠ᱾ ᱪᱚᱞᱚ, ᱪᱚᱞᱚ ᱞᱟᱝ ᱫᱮᱞᱟ ᱚᱠᱟ ᱥᱮᱱ ᱪᱚ᱾ ᱵᱷᱤᱸᱫᱟᱹᱲ ᱠᱟᱨ ᱫᱮᱛᱟ ᱦᱮ᱾ ᱞᱚᱜᱚᱱ, ᱞᱚᱜᱚᱱ, ᱱᱚᱰᱮᱢ ᱛᱟᱣᱟ ᱦᱚᱴᱚ ᱠᱟᱹᱧ ᱛᱮᱢ ᱫᱟᱹᱲᱮᱫ ᱫᱚ᱾ ᱛᱟᱣᱟ ᱫᱚ ᱵᱟᱝᱟ, ᱟᱫᱚ? ᱦᱚᱲ ᱠᱚ ᱦᱤᱡᱩᱜ ᱠᱟᱱᱟ, ᱚᱱᱟᱛᱮ ᱚ, ᱞᱚᱜᱚᱱ ᱦᱚᱲ ᱠᱚ ᱧᱮᱞ ᱞᱟᱝᱟ ᱵᱟ? ᱦᱳᱭ᱾ ᱠᱷᱟᱹᱞᱤ ᱟᱫᱢᱟ ᱛᱮᱢ ᱜᱚᱦᱚᱲ ᱤᱫᱤ᱾ ᱪᱚᱞᱚ, ᱚᱠᱟ ᱥᱮᱫ ᱪᱚᱞᱚ᱾ ᱪᱚᱞᱚ, ᱪᱚᱞᱚ, ᱪᱚᱞᱚ᱾ ᱠᱤᱫᱷᱟᱨ ᱞᱮ? ᱠᱤᱫᱷᱟᱨ ᱞᱮ? ᱫᱩᱲᱩᱵ ᱢᱮ, ᱫᱩᱲᱩᱵ ᱢᱮ, ᱦᱮᱸ? ᱫᱩᱲᱩᱵ᱾ ᱚᱠᱟ ᱥᱮᱱᱮᱢ ᱟᱹᱜᱩ ᱠᱤᱫᱤᱧᱟ? ᱚᱠᱟ ᱞᱟᱴᱟ ᱱᱚᱣᱟ ᱫᱚ? ᱫᱩᱲᱩᱵ ᱢᱮ᱾ ᱱᱚᱰᱮ ᱨᱚᱯᱚᱲᱚᱜ ᱟᱞᱟᱝ᱾ ᱦᱳᱭ᱾ ᱟᱪᱪᱷᱟ, ᱱᱟᱯᱟᱭ ᱱᱟ᱾ ᱱᱚᱣᱟ ᱞᱟᱴᱟ ᱛᱮᱢ ᱟᱹᱜᱩ ᱠᱤᱫᱤᱧᱟ᱾ ᱟᱹᱰᱤ ᱵᱮᱥ ᱮᱱᱟ᱾ ᱥᱩᱨ ᱧᱚᱜ ᱦᱤᱡᱩᱜ᱾ ᱟᱫᱚ ᱪᱮᱫ ᱤᱧ ᱞᱟᱹᱭᱮᱜᱼᱟ? ᱟᱫᱚ ᱪᱮᱫ ᱠᱟᱛᱷᱟᱢ ᱞᱟᱹᱭ ᱠᱚᱨᱮᱜᱟ, ᱞᱟᱹᱭ ᱢᱮ᱾ ᱤᱧ ᱟᱢ ᱟᱹᱰᱤ ᱡᱳᱨᱤᱧ ᱠᱩᱥᱤᱭᱟᱢ ᱠᱟᱱᱟ᱾ ᱱᱚᱣᱟ ᱠᱟᱛᱷᱟ ᱦᱤᱡᱩᱜ ᱢᱮ, ᱦᱤᱡᱩᱜ ᱢᱮ, ᱱᱚᱰᱮ, ᱱᱚᱰᱮ᱾ ᱜᱚᱦᱚᱲ ᱟᱹᱜᱩ᱾ ᱦᱮᱸ, ᱠᱟᱛᱮ ᱱᱚᱰᱮᱢ ᱜᱚᱦᱚᱲ ᱟᱹᱜᱩ ᱠᱟᱫᱮᱭᱟ ᱵᱟᱝ? ᱜᱚᱦᱚᱲ ᱟᱹᱜᱩ, ᱛᱤᱱ ᱨᱮ ᱜᱚᱦᱚᱲ ᱠᱮᱭᱟ? ᱠᱚᱢᱞᱟ ᱟᱹᱠᱷᱨᱤᱧ ᱦᱮᱡ ᱟᱠᱟᱱᱟ ᱥᱮ ᱠᱩᱲᱤ ᱢᱮ ᱠᱤᱰᱱᱟᱯ ᱮᱫ? ᱦᱟᱯᱮ, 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 ᱜᱚᱦᱚᱲ ᱛᱤᱱ ᱨᱮ ᱤᱧ ᱤᱡᱽᱡᱚᱛ ᱦᱟᱛᱟᱣ ᱠᱮᱭᱟ, ᱦᱮᱸ? ᱦᱮᱸ, ᱤᱡᱽᱡᱚᱛ? ᱤᱡᱽᱡᱚᱛ ᱵᱟᱝ ᱡᱚᱢᱟᱜ ᱠᱟᱱᱟ᱾ ᱵᱟᱝ ᱡᱚᱢᱟᱜ ᱠᱟᱱᱟ᱾ ᱤᱧ ᱫᱚ ᱵᱟᱹᱧ ᱦᱟᱛᱟᱣ᱾